ᱡᱚᱦᱟᱨ, ᱤᱧ ᱜᱮ ᱥᱚᱨᱳᱡᱤᱱᱤ ᱢᱩᱨᱢᱩ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱵᱚᱱ ᱨᱚᱯᱚᱲ ᱠᱟᱱᱟ, ᱟᱨ ᱛᱮᱦᱮᱧ ᱫᱚ ᱱᱟᱦᱟᱜ ᱵᱟᱹᱫᱽ ᱠᱟᱹᱢᱤ ᱞᱤᱧ ᱪᱟᱞᱟᱜ ᱠᱟᱱᱟ᱾ ᱱᱤᱛᱚᱜ ᱞᱤᱧ ᱪᱟᱞᱟᱜ ᱠᱟᱱᱟ, ᱥᱟᱯᱲᱟᱣ ᱡᱩᱛ ᱠᱟᱱᱟᱞᱤᱧ, ᱫᱟᱠᱟ ᱠᱚᱞᱤᱧ ᱡᱚᱢ ᱠᱮᱜᱼᱟ, ᱫᱟᱠᱟ ᱞᱤᱧ ᱥᱟᱢᱵᱟᱣ ᱠᱟᱜᱼᱟ, ᱴᱤᱯᱤᱱ ᱨᱮ ᱫᱟᱠᱟ ᱠᱚ ᱤᱫᱤ ᱧᱚᱜ ᱦᱩᱭᱩᱜ ᱠᱟᱱᱟ᱾ ᱟᱹᱞᱤᱧᱟᱜ ᱯᱚᱨᱤᱥᱛᱷᱤᱛᱤ ᱚᱱᱠᱟ ᱠᱷᱟᱨᱟᱯ ᱜᱮᱭᱟ ᱱᱤᱭᱟᱹ ᱵᱟᱨᱥᱤᱧ, ᱚᱱᱠᱟ ᱠᱚᱱᱴᱤᱱᱤᱭᱩ ᱱᱟᱦᱟᱜ ᱱᱤᱛᱚᱜ ᱵᱷᱤᱰᱤᱭᱳ ᱵᱟᱹᱞᱤᱧ ᱰᱟᱞᱟᱣ ᱫᱟᱲᱮᱭᱟᱜᱼᱟ ᱱᱟᱦᱟᱜ᱾ ᱟᱨ ᱱᱚᱛᱮ ᱠᱟᱹᱢᱤ ᱦᱚᱸ ᱟᱨ ᱮᱴᱟᱜᱟᱜ ᱯᱚᱨᱤᱥᱛᱷᱤᱛᱤ ᱢᱮᱱᱟᱜ ᱧᱚᱜ ᱠᱟᱹᱴᱤᱡ, ᱥᱚᱢᱚᱭ ᱨᱮᱦᱚᱸ ᱵᱟᱹᱞᱤᱧ ᱨᱤᱪᱟᱨᱡᱽ ᱫᱟᱲᱮᱭᱟᱜ ᱠᱟᱱᱟ᱾ ᱨᱚᱦᱚᱭ ᱮᱦᱚᱵ ᱦᱩᱭ ᱟᱠᱟᱱᱟ, ᱫᱮᱞᱟ ᱵᱚᱱ ᱛᱚᱵᱮ ᱵᱟᱹᱫᱽ ᱥᱮᱫ ᱵᱚᱱ ᱪᱟᱞᱟᱜᱼᱟ᱾ ᱛᱚᱵᱮ ᱱᱚᱜᱼᱚ ᱱᱚᱝᱠᱟᱧ ᱰᱨᱮᱥ ᱵᱟᱲᱟ ᱜᱚᱫ ᱮᱱᱟᱹᱧ, ᱱᱚᱜᱼᱚ ᱱᱚᱝᱠᱟ ᱫᱚᱛᱚᱧ ᱦᱚᱨᱚᱜ ᱧᱚᱜ ᱠᱮᱫᱟ, ᱫᱟᱹᱲᱦᱤ ᱧᱚᱜ ᱮᱱᱟᱹᱧ, ᱵᱟᱥ ᱦᱩᱭᱱᱟ᱾ ᱱᱤᱛᱚᱜ ᱫᱚ ᱫᱮᱞᱟ ᱵᱚᱱ ᱠᱟᱹᱢᱤ ᱵᱚᱱ ᱮᱦᱚᱵ ᱜᱚᱫ ᱞᱮᱜᱮ᱾ ᱤᱧ ᱢᱟ ᱱᱟᱦᱟᱜ ᱱᱤᱛᱚᱜ ᱛᱷᱚᱲᱟ ᱜᱤᱧ ᱦᱮᱡ ᱟᱠᱟᱱᱟ, ᱵᱤᱴᱤ ᱛᱟᱹᱠᱤᱱ ᱫᱚ ᱤᱧ ᱠᱷᱚᱱ ᱠᱤᱱ ᱢᱟᱲᱟᱝ ᱧᱚᱜ ᱟᱠᱟᱱᱟ ᱱᱟᱥᱮᱱᱟᱜ᱾ ᱥᱚᱲᱚᱠ ᱥᱩᱨ ᱨᱮᱜᱮ ᱛᱟᱞᱮ ᱵᱟᱹᱫᱽ᱾ ᱥᱟᱨᱟ ᱞᱮᱛᱟᱲ ᱦᱤᱡᱩᱜᱼᱟ ᱜᱟᱹᱰᱤ ᱠᱚ, ᱠᱷᱟᱹᱞᱤ ᱨᱚᱲ ᱦᱚᱸ ᱵᱟᱭ ᱟᱸᱡᱚᱢᱚᱜᱼᱟ ᱵᱮᱥᱛᱮ᱾ ᱱᱚᱜᱼᱚ ᱱᱚᱰᱮ ᱛᱚᱲᱟ ᱛᱩᱫ ᱦᱩᱭᱩᱜ ᱠᱟᱱᱟ, ᱱᱚᱜᱼᱚ ᱱᱚᱝᱠᱟ᱾ ᱱᱤᱱᱟᱹᱜ ᱛᱟᱞᱮ ᱫᱟᱨᱮ ᱟᱠᱟᱱᱟ, ᱩᱥᱩᱞ ᱜᱮ ᱱᱤᱱᱟᱹᱜ ᱩᱥᱩᱞ ᱛᱟᱦᱮᱸ ᱠᱟᱱᱟ ᱛᱟᱦᱮᱱᱚᱜ, ᱚᱱᱟ ᱫᱚᱞᱮ ᱛᱩᱫ ᱪᱟᱵᱟ ᱠᱮᱜᱼᱟ᱾ ᱫᱷᱟᱨᱮ ᱫᱷᱟᱨᱮ ᱛᱮ ᱢᱟᱲᱟᱝ ᱞᱮ ᱛᱩᱫᱮᱜᱼᱟ, ᱢᱚᱴᱟ ᱢᱚᱴᱟ ᱦᱟᱸᱜ᱾ ᱟᱨ ᱱᱚᱣᱟ ᱫᱚ ᱠᱟᱹᱴᱤᱡ ᱥᱩᱨᱩ ᱥᱩᱨᱩ ᱜᱮᱭᱟ, ᱯᱟᱛᱞᱟ ᱧᱚᱜ ᱜᱮᱭᱟ᱾ ᱟᱫᱚ ᱱᱚᱣᱟ ᱦᱚᱸᱞᱮ ᱛᱩᱫᱮᱜᱼᱟ ᱱᱚᱜᱼᱚ ᱱᱚᱝᱠᱟ, ᱵᱟᱭ ᱦᱩᱭ ᱮᱢᱟᱱᱚᱜᱼᱟ, ᱚᱱᱟ ᱞᱟᱹᱜᱤᱫ ᱛᱮ ᱱᱚᱣᱟ ᱠᱚ ᱡᱚᱛᱚ ᱞᱮ ᱛᱩᱫᱮᱜᱼᱟ᱾ ᱢᱮᱱᱟᱜ ᱜᱮᱭᱟ ᱱᱟᱦᱟᱜ, ᱟᱨ ᱦᱟᱱᱛᱮ ᱨᱮᱞᱮ ᱨᱚᱦᱚᱭᱟ, ᱱᱚᱣᱟ ᱥᱩᱨ ᱨᱮᱫᱚ ᱵᱟᱝᱟ᱾ ᱱᱚᱛᱮ ᱦᱚᱸ ᱨᱚᱦᱚᱭ ᱢᱮᱱᱟᱜ ᱜᱮᱭᱟ, ᱟᱫᱚ ᱱᱚᱰᱮ ᱫᱚᱞᱮ ᱛᱟᱭᱚᱢᱮᱜᱼᱟ, ᱦᱟᱱᱛᱮ ᱢᱟᱲᱟᱝ ᱞᱮ ᱨᱚᱦᱚᱭ ᱨᱟᱠᱟᱵᱟ ᱱᱚᱣᱟ ᱦᱩᱲᱩ, ᱛᱟᱨᱯᱚᱨᱮ ᱱᱟᱦᱟᱜ ᱱᱚᱣᱟ ᱦᱩᱲᱩ ᱠᱚ ᱱᱟᱦᱟᱜ ᱞᱮ ᱛᱩᱫᱟ ᱱᱟᱦᱟᱜ ᱞᱮ᱾ ᱢᱮᱱᱟᱜ ᱜᱮᱭᱟ ᱦᱟᱸᱜ ᱚᱱᱠᱟ ᱫᱚ᱾ ᱟᱨ ᱛᱮᱦᱮᱧ ᱫᱚ ᱱᱟᱦᱟᱜ ᱱᱤᱛᱚᱜ ᱛᱚᱲᱟ ᱞᱮ ᱛᱩᱫᱟ ᱟᱨ ᱢᱤᱫ ᱰᱚᱸᱰᱮᱠ ᱠᱷᱟᱱ ᱱᱟᱦᱟᱜ ᱞᱮ ᱨᱚᱦᱚᱭᱟ ᱱᱟᱦᱟᱜ᱾ ᱱᱚᱜᱼᱚ ᱱᱚᱰᱮ ᱞᱤᱧ ᱨᱚᱦᱚᱭ ᱜᱚᱫᱮᱜᱼᱟ᱾ ᱪᱚᱞᱚ, ᱫᱟᱠᱟ ᱡᱚᱢ ᱪᱷᱩᱴᱤ᱾ ᱫᱟᱠᱟ ᱟᱹᱰᱤ ᱨᱮᱸᱜᱮᱡ ᱠᱟᱱᱟ᱾ ᱱᱚᱰᱮ ᱛᱚᱲᱟ ᱞᱤᱧ ᱛᱩᱫ ᱠᱮᱜᱼᱟ ᱟᱨ ᱱᱤᱛᱚᱜ ᱫᱚ ᱱᱟᱦᱟᱜ ᱫᱟᱠᱟ ᱞᱤᱧ ᱡᱚᱢ ᱞᱟᱹᱜᱤᱫ᱾ ᱱᱚᱜᱼᱚᱭ ᱛᱟᱹᱞᱤᱧ ᱴᱤᱯᱤᱱ, ᱡᱚᱛᱚ ᱠᱚᱦᱚᱸ ᱥᱩᱨ ᱨᱮᱞᱤᱧ ᱫᱚᱦᱚ ᱟᱠᱟᱱᱟ, ᱢᱤᱫᱴᱤᱡ ᱴᱤᱯᱤᱱ ᱟᱨ ᱚᱱᱟ ᱵᱩᱞᱩᱝ ᱰᱟᱵᱟ᱾ ᱟᱨ ᱪᱮᱫ ᱩᱛᱩ ᱞᱤᱧ ᱟᱹᱜᱩ ᱟᱠᱟᱫᱼᱟ? ᱩᱛᱩ ᱢᱟ ᱵᱟᱝ, ᱱᱮᱛᱟᱨ ᱮᱠᱫᱚᱢ ᱛᱩᱲᱤ ᱟᱲᱟᱜ᱾ ᱟᱨ ᱱᱟᱦᱟᱜ ᱢᱟᱹᱨᱤᱪ ᱢᱮᱱᱟᱜᱼᱟ ᱱᱚᱰᱮ ᱱᱟᱦᱟᱜ, ᱱᱚᱰᱮ ᱱᱟᱦᱟᱜ ᱢᱟᱹᱨᱤᱪ ᱦᱮᱱᱟᱜᱼᱟ᱾ ᱟᱨ ᱱᱚᱛᱮ ᱨᱮ ᱛᱟᱹᱞᱤᱧ ᱵᱚᱛᱚᱞ ᱫᱟᱜ ᱦᱮᱱᱟᱜᱼᱟ᱾ ᱱᱚᱰᱮ ᱥᱚᱲᱚᱠ ᱥᱩᱨ ᱨᱮᱜᱮ ᱱᱟᱦᱟᱜ ᱞᱤᱧ ᱠᱟᱹᱢᱤ ᱠᱟᱱᱟ᱾ ᱫᱟᱠᱟ ᱠᱚ ᱡᱚᱢ ᱵᱟᱲᱟ ᱠᱟᱛᱮᱫ ᱟᱨᱦᱚᱸ ᱫᱚᱦᱲᱟ ᱱᱟᱦᱟᱜ᱾ ᱱᱚᱰᱮ ᱞᱤᱧ ᱨᱚᱦᱚᱭ ᱞᱤᱧ ᱪᱷᱩᱴᱟᱹᱣ ᱟᱠᱟᱱᱟ ᱱᱟᱦᱟᱜ, ᱵᱟᱨ ᱦᱚᱲ᱾ ᱟᱨ ᱦᱟᱱᱮ ᱦᱟᱱᱛᱮ ᱱᱟᱦᱟᱜ ᱯᱩᱨᱟᱹ ᱫᱟᱜ ᱧᱮᱞᱚᱜ ᱠᱟᱱᱟ, ᱦᱟᱱᱮ ᱱᱚᱛᱮ ᱠᱷᱚᱱ ᱫᱟᱜ ᱦᱤᱡᱩᱜ ᱠᱟᱱᱟ ᱯᱩᱨᱟᱹ᱾ ᱱᱤᱛᱚᱜ ᱪᱩᱨᱢᱟᱨ ᱨᱚᱦᱚᱭ ᱵᱟᱲᱟ ᱠᱟᱛᱮᱫ, ᱱᱚᱰᱮ ᱞᱤᱧ ᱯᱩᱨᱟᱹᱣ ᱵᱟᱲᱟ ᱠᱟᱛᱮᱫ ᱞᱤᱧ ᱩᱴᱷᱟᱹᱜ ᱟᱹᱞᱤᱧ ᱱᱤᱛᱚᱜ ᱫᱚ ᱚᱲᱟᱜ ᱥᱮᱫ᱾ ᱱᱤᱛᱚᱜ ᱫᱚᱞᱤᱧ ᱪᱷᱩᱴᱤ ᱜᱚᱫ ᱮᱱᱟ ᱟᱨ ᱱᱤᱛᱚᱜ ᱫᱚ ᱚᱲᱟᱜ ᱥᱮᱫ ᱱᱟᱦᱟᱜ ᱞᱤᱧ ᱨᱮᱞᱟᱣ ᱜᱚᱫ ᱟᱠᱟᱱᱟ᱾ ᱟᱨ ᱱᱚᱜᱼᱚᱭ ᱥᱚᱲᱚᱠ ᱛᱮ ᱱᱟᱦᱟᱜ ᱞᱤᱧ ᱚᱰᱚᱠ ᱜᱚᱫ ᱮᱱᱟ ᱱᱤᱛᱚᱜ ᱫᱚ᱾ ᱥᱚᱲᱚᱠ ᱥᱚᱲᱚᱠ ᱜᱮᱞᱤᱧ ᱪᱟᱞᱟᱜ ᱠᱟᱱᱟ ᱱᱟᱦᱟᱜ᱾ ᱛᱚᱵᱮ ᱛᱮᱦᱮᱧᱟᱜ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫ ᱠᱟᱜᱼᱟ᱾ ᱪᱤᱠᱟᱹᱛᱮ ᱚᱲᱟᱜ ᱥᱮᱴᱮᱨᱚᱜ ᱛᱮ ᱱᱟᱦᱟᱜ ᱞᱤᱧ ᱧᱩᱛᱚᱜᱼᱟ ᱟᱨ ᱯᱟᱞᱮ ᱵᱮᱴᱨᱤ ᱠᱚᱦᱚᱸ ᱛᱟᱹᱞᱤᱧ ᱰᱟᱣᱩᱱ ᱧᱚᱜ ᱟᱠᱟᱱᱟ ᱛᱮᱦᱮᱧ ᱫᱚ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱮᱱᱠᱷᱟᱱ ᱱᱤᱦᱟᱹᱛᱤ ᱥᱟᱵᱥᱠᱨᱟᱭᱤᱵ ᱯᱮ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾